ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱤᱱ ᱠᱩᱭᱞᱤ ᱥᱚᱨᱮᱱ᱾ ᱛᱮᱦᱮᱧ ᱫᱚᱧ ᱯᱟᱲᱦᱟᱣ ᱟᱸᱡᱚᱢ ᱟᱵᱚᱱᱟ ᱥᱟᱠᱟᱢ ᱪᱮᱬᱮ ᱟᱨ ᱦᱟᱹᱛᱤ᱾ ᱢᱟ ᱮᱱᱠᱷᱟᱱ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱢᱤᱫ ᱵᱩᱨᱩ ᱨᱮ ᱢᱤᱫᱴᱟᱝ ᱦᱟᱹᱛᱤᱭᱮ ᱛᱟᱦᱮᱸ ᱠᱟᱱᱟ᱾ ᱩᱱᱤ ᱫᱚ ᱟᱹᱰᱤ ᱮ ᱫᱷᱤᱨᱟᱹᱴᱟ, ᱪᱤᱞᱤ ᱦᱚᱸ ᱵᱟᱭ ᱵᱚᱛᱚᱨ ᱟᱠᱚᱣᱟ᱾ ᱚᱱᱟ ᱵᱩᱨᱩ ᱟᱲᱮ ᱨᱮ ᱢᱤᱫ ᱱᱟᱱᱦᱟ ᱥᱟᱺᱦᱤᱡ ᱥᱟᱨᱡᱚᱢ ᱫᱟᱨᱮ ᱨᱮ ᱵᱟᱨᱭᱟ ᱥᱟᱠᱟᱢ ᱪᱮᱬᱮ ᱠᱤᱱ ᱛᱩᱠᱟᱹ ᱞᱮᱫᱟ ᱟᱨ ᱚᱸᱰᱮ ᱠᱤᱱ ᱦᱚᱯᱚᱱ ᱞᱮᱫ ᱠᱚᱣᱟ᱾ ᱩᱱᱤ ᱫᱷᱤᱨᱟᱹᱴ ᱦᱟᱹᱛᱤ ᱫᱚ ᱦᱮᱡ ᱠᱟᱛᱮ ᱚᱱᱟ ᱫᱟᱨᱮ ᱨᱮ ᱜᱷᱟᱥᱟᱣ ᱮ ᱮᱦᱚᱵ ᱮᱱᱟ᱾ ᱫᱟᱨᱮ ᱫᱚ ᱟᱹᱰᱤ ᱫᱷᱚᱯᱚᱴ ᱦᱤᱞᱟᱹᱣ ᱮᱱᱟ᱾ ᱥᱟᱠᱟᱢ ᱪᱮᱬᱮᱭᱟᱜ ᱛᱩᱠᱟᱹ ᱫᱚ ᱞᱮᱣᱫᱟ ᱞᱟᱹᱛᱤᱧ ᱮᱱᱟ, ᱦᱚᱯᱚᱱ ᱠᱚ ᱧᱩᱨ ᱩᱛᱟᱹᱨᱚᱜ ᱞᱮᱠᱟ᱾ ᱥᱟᱠᱟᱢ ᱪᱮᱬᱮ ᱟᱹᱰᱤ ᱠᱤᱱ ᱵᱚᱛᱚᱨ ᱮᱱᱟ ᱟᱨ ᱠᱤᱱ ᱦᱩᱰᱩᱜ ᱮᱱᱟ᱾ ᱟᱫᱚ ᱦᱟᱹᱛᱤ ᱠᱤᱱ ᱢᱮᱛᱟᱭ ᱠᱟᱱᱟ, "ᱮ ᱦᱟᱹᱛᱤ ᱨᱟᱡᱟ, ᱱᱮᱦᱚᱨᱮᱫ ᱢᱮᱭᱟᱞᱤᱧ, ᱱᱚᱣᱟ ᱫᱟᱨᱮ ᱨᱮ ᱟᱹᱞᱤᱧ ᱨᱤᱱ ᱦᱚᱯᱚᱱ ᱢᱮᱱᱟᱜ ᱠᱚᱣᱟ᱾ ᱟᱢᱮᱢ ᱜᱷᱟᱥᱟᱨᱚᱜ ᱠᱟᱱᱟ, ᱛᱩᱠᱟᱹ ᱟᱹᱰᱤ ᱟᱸᱴ ᱦᱤᱞᱟᱹᱜ ᱠᱟᱱᱟ᱾ ᱦᱚᱯᱚᱱ ᱠᱚ ᱱᱟᱦᱟᱜ ᱠᱚ ᱧᱩᱨ ᱜᱩᱡᱩᱜ ᱛᱟᱹᱞᱤᱧᱟ, ᱟᱞᱚᱢ ᱜᱷᱟᱥᱟᱨᱚᱜᱼᱟ᱾" ᱫᱷᱤᱨᱟᱹᱴ ᱦᱟᱹᱛᱤᱭ ᱮᱫᱨᱮ ᱜᱚᱫ ᱮᱱᱟ, ᱢᱮᱱ ᱠᱮᱫᱟᱭ, "ᱟᱹᱵᱤᱱ ᱤᱧ ᱵᱤᱱ ᱢᱟᱱᱟᱭᱤᱧᱟ? ᱦᱚᱯᱚᱱ ᱠᱚ ᱡᱟᱦᱟᱸ ᱜᱮ, ᱟᱯᱮ ᱱᱚᱝᱠᱟᱱ ᱪᱮᱬᱮ ᱡᱤᱣᱤᱫ ᱠᱟᱛᱮ ᱦᱚᱸ ᱪᱮᱫ ᱦᱚᱲ ᱠᱚ? ᱤᱧ ᱫᱩᱧ ᱜᱷᱟᱥᱟᱨᱚᱜ ᱜᱮᱭᱟ, ᱫᱟᱨᱮ ᱦᱚᱸᱧ ᱦᱤᱞᱟᱹᱣ ᱜᱮᱭᱟ᱾ ᱪᱮᱫ ᱵᱤᱱ ᱪᱤᱠᱟᱹᱧᱟ?" ᱟᱫᱚ ᱛᱟᱹᱦᱩ ᱮᱫᱨᱮ ᱛᱮ ᱜᱷᱟᱥᱟᱨ ᱮᱱᱟ, ᱛᱩᱠᱟᱹ ᱦᱚᱸ ᱛᱟᱹᱦᱩ ᱞᱮᱣᱫᱟ ᱞᱟᱹᱛᱤᱧ ᱮᱱᱟ᱾ ᱥᱟᱠᱟᱢ ᱪᱮᱬᱮ ᱟᱹᱰᱤ ᱛᱮᱫ ᱠᱤᱱ ᱮᱫᱨᱮᱭᱮᱱᱟ᱾ ᱵᱩᱫᱽᱫᱷᱤ ᱦᱚᱸᱠᱤᱱ ᱠᱩᱲᱟᱹᱣ ᱜᱚᱫ ᱠᱮᱫᱟ᱾ ᱟᱫᱚ ᱦᱟᱹᱛᱤ ᱠᱤᱱ ᱢᱮᱛᱟ ᱫᱮᱭᱟ, "ᱦᱟᱹᱛᱤ ᱨᱟᱡᱟ, ᱟᱹᱞᱤᱧ ᱞᱤᱧ ᱱᱮᱦᱚᱨ ᱠᱮᱫ ᱢᱮᱭᱟ, ᱵᱟᱢ ᱟᱸᱡᱚᱢ ᱞᱮᱫᱟ᱾ ᱦᱚᱲ ᱢᱮᱱᱛᱮ ᱦᱚᱲ ᱞᱮᱠᱟ ᱵᱟᱢ ᱢᱮᱛᱟᱫ ᱞᱤᱧᱟ, ᱟᱨᱦᱚᱸᱢ ᱦᱤᱞᱟᱹᱣᱮᱫ ᱜᱮᱭᱟ᱾ ᱟᱫᱚ ᱟᱞᱚᱢ ᱦᱤᱞᱟᱹᱣᱟ, ᱵᱟᱝᱠᱷᱟᱱ ᱟᱢ ᱦᱚᱸᱞᱤᱧ ᱦᱤᱞᱟᱹᱣ ᱜᱚᱫ ᱠᱟᱢᱟ᱾" ᱦᱟᱹᱛᱤᱭᱮ ᱢᱮᱱ ᱠᱮᱫᱟ, "ᱦᱮᱸ, ᱟᱹᱵᱤᱱᱟᱜ ᱩᱱᱟᱹᱜ ᱫᱟᱲᱮ? ᱤᱧ ᱵᱤᱱ ᱦᱤᱞᱟᱹᱣᱤᱧᱟ? ᱢᱟᱥᱮ ᱦᱤᱞᱟᱹᱣᱤᱧ ᱵᱤᱱ᱾" ᱟᱫᱚ ᱩᱱᱤ ᱫᱚ ᱛᱟᱹᱦᱩ ᱮᱫᱽᱨᱮ ᱛᱮ ᱫᱟᱨᱮ ᱦᱤᱞᱟᱹᱣ ᱮ ᱪᱷᱩᱴᱟᱹᱣ ᱮᱱᱟ᱾ ᱥᱟᱠᱟᱢ ᱪᱮᱬᱮ ᱠᱤᱱ ᱫᱚ ᱟᱫᱚ ᱦᱟᱹᱛᱤ ᱴᱷᱮᱱ ᱠᱷᱩᱪᱢᱟᱹ ᱛᱮᱠᱤᱱ ᱩᱰᱟᱹᱣ ᱟᱬᱜᱚᱭᱮᱱᱟ᱾ ᱩᱱᱤᱭᱟᱜ ᱵᱟᱱᱟᱨ ᱞᱩᱛᱩᱨ ᱨᱮ ᱠᱤᱱ ᱥᱚᱵᱚᱜ ᱵᱚᱞᱚ ᱜᱚᱫ ᱮᱱᱟ ᱟᱨ ᱠᱤᱱ ᱯᱷᱟᱴᱟᱯᱷᱟᱴᱟᱭᱮᱱᱟ᱾ ᱦᱟᱹᱛᱤ ᱟᱹᱰᱤ ᱫᱚᱲ ᱜᱮ ᱦᱟᱹᱥᱩ ᱠᱮᱫᱮᱭᱟ, ᱵᱟᱭ ᱴᱟᱨᱦᱟᱣ ᱫᱟᱲᱮᱭᱟᱫᱼᱟ᱾ ᱵᱚᱦᱚᱜ ᱤᱨᱪᱤᱭᱟᱛᱮᱭ ᱞᱮᱣᱫᱟ ᱟᱹᱪᱩᱨᱮᱱᱟ᱾ ᱪᱮᱬᱮ ᱠᱤᱱ ᱛᱟᱹᱦᱩ ᱠᱤᱱ ᱯᱷᱟᱴᱟᱯᱷᱟᱴᱟ ᱠᱮᱫᱮᱭᱟ᱾ ᱦᱟᱹᱛᱤ ᱦᱚᱸᱭ ᱛᱟᱣᱟᱜ ᱛᱟᱨᱥᱮᱭᱮᱱᱟ ᱟᱨ ᱮ ᱞᱟᱸᱜᱟ ᱥᱟᱭᱮᱱᱟ᱾ ᱪᱮᱫ ᱦᱚᱸ ᱵᱟᱭ ᱫᱤᱥᱟᱹ ᱫᱟᱲᱮᱭᱟᱫᱼᱟ᱾ ᱨᱟᱜ ᱟᱛᱮ ᱟᱫᱚᱭ ᱢᱮᱱ ᱠᱮᱫᱼᱟ, "ᱮ ᱪᱮᱬᱮ ᱨᱟᱡᱟ, ᱤᱠᱟᱹ ᱠᱟᱹᱧ ᱵᱤᱱ, ᱟᱹᱵᱤᱱ ᱦᱚᱸᱵᱤᱱ ᱢᱟᱨᱟᱝ ᱦᱚᱲ ᱠᱟᱱ ᱜᱮᱭᱟ᱾ ᱟᱫᱚ ᱟᱹᱵᱤᱱᱟᱜ ᱫᱟᱨᱮ ᱛᱤᱥ ᱦᱚᱸ ᱵᱟᱹᱧ ᱜᱷᱟᱥᱟᱨᱚᱜᱼᱟ ᱟᱨ ᱦᱤᱞᱟᱹᱣ ᱦᱚᱸ ᱵᱟᱹᱧ ᱦᱤᱞᱟᱹᱣᱟ᱾ ᱢᱟ ᱤᱠᱟᱹ ᱠᱟᱹᱧ ᱵᱤᱱ᱾" ᱠᱷᱟᱱ ᱜᱮ ᱪᱮᱬᱮ ᱠᱤᱱ ᱩᱰᱟᱹᱣ ᱚᱰᱚᱠᱮᱱᱟ᱾ ᱦᱟᱹᱛᱤ ᱵᱟᱵᱟ ᱢᱮᱱ ᱠᱟᱛᱮ ᱧᱤᱨ ᱩᱛᱟᱹᱨᱮᱱᱟ᱾ ᱥᱟᱠᱟᱢ ᱪᱮᱬᱮ ᱦᱚᱯᱚᱱ ᱠᱤᱱ ᱵᱟᱧᱪᱟᱣ ᱠᱮᱫ ᱠᱚᱣᱟ᱾